ᱟᱹᱫᱤᱵᱟᱹᱥᱤᱭᱟᱜ ᱦᱟᱥᱟ ᱟᱹᱠᱷᱨᱤᱧ ᱟᱭᱤᱱ ᱥᱚᱝᱥᱳᱫᱷᱚᱱ ᱞᱟᱹᱜᱤᱫ 1995 ᱠᱷᱚᱱ ᱠᱚ ᱵᱤᱪᱟᱹᱨᱮᱜᱼᱟ ᱴᱤᱮᱥᱤ ᱨᱮ᱾ ᱟᱨ ᱵᱟᱝᱢᱟ 1995 ᱠᱷᱚᱱ ᱟᱠᱚᱣᱟᱜ ᱨᱮᱡᱩᱞᱮᱥᱚᱱ ᱨᱮᱠᱚ ᱯᱟᱨᱤᱛ ᱟᱹᱜᱩᱭᱮᱫᱼᱟ ᱫᱚ ᱟᱹᱫᱤᱵᱟᱹᱥᱤᱭᱟᱜ ᱦᱟᱥᱟ ᱚᱠᱟ ᱞᱮᱠᱟ ᱚᱱᱚ ᱟᱹᱫᱤᱵᱟᱹᱥᱤ ᱠᱚ ᱠᱤᱨᱤᱧ ᱫᱟᱲᱮᱭᱟᱜᱼᱟ ᱟᱨ ᱢᱟᱹᱞᱤᱠ ᱠᱚ ᱵᱮᱱᱟᱣᱟ, ᱟᱹᱫᱤᱵᱟᱹᱥᱤ ᱫᱚ ᱠᱟᱸᱜᱟᱲ ᱚᱠᱟ ᱞᱮᱠᱟ ᱠᱚ ᱵᱮᱱᱟᱣᱟ, ᱱᱚᱣᱟ ᱞᱟᱹᱜᱤᱫ ᱴᱤᱮᱥᱤ ᱢᱮᱢᱵᱚᱨ ᱠᱚ 1995 ᱠᱷᱚᱱ ᱠᱚ ᱵᱤᱪᱟᱹᱨ ᱟᱹᱜᱩᱭᱮᱫᱼᱟ ᱟᱨ ᱟᱠᱚᱣᱟᱜ ᱨᱮᱡᱩᱞᱮᱥᱚᱱ ᱨᱮᱠᱚ ᱯᱟᱨᱤᱛ ᱟᱹᱜᱩᱭᱮᱫᱼᱟ ᱫᱚ ᱟᱹᱫᱤᱵᱟᱹᱥᱤᱭᱟᱜ ᱦᱟᱥᱟ ᱚᱠᱟ ᱞᱮᱠᱟ ᱚᱱᱚ ᱟᱹᱫᱤᱵᱟᱹᱥᱤ ᱠᱚ ᱠᱤᱨᱤᱧ ᱫᱟᱲᱮᱭᱟᱜᱼᱟ᱾ ᱢᱮᱱᱠᱷᱟᱱ ᱯᱩᱨᱟᱹ ᱮᱵᱷᱤᱰᱮᱱᱥ ᱟᱵᱚ ᱴᱷᱮᱱ ᱢᱮᱱᱟᱜᱼᱟ᱾ ᱟᱠᱚᱣᱟᱜ ᱴᱤᱮᱥᱤ ᱢᱤᱴᱤᱝ ᱨᱮᱱᱟᱝ ᱨᱮᱡᱩᱞᱮᱥᱚᱱ ᱢᱤᱫᱴᱟᱝ ᱛᱟᱭᱚᱢ ᱢᱤᱫᱴᱟᱝ ᱤᱧ ᱩᱫᱩᱜ ᱟᱯᱮᱭᱟ, ᱟᱨ ᱚᱠᱟ ᱚᱠᱛᱚ ᱨᱮ ᱚᱠᱚᱭ ᱱᱮᱛᱟ ᱠᱚ ᱛᱟᱦᱮᱸ ᱠᱟᱱᱟ, ᱛᱤᱱᱟᱹᱜ ᱛᱤᱱᱟᱹᱜ ᱱᱮᱛᱟ ᱟᱵᱚᱨᱮᱱ ᱠᱚ ᱛᱟᱦᱮᱸ ᱠᱟᱱᱟ, ᱟᱵᱚ ᱮᱨᱤᱭᱟ ᱨᱮᱱ ᱠᱚ ᱛᱟᱦᱮᱸ ᱠᱟᱱᱟ, ᱟᱹᱫᱤᱵᱟᱹᱥᱤ ᱱᱮᱛᱟ ᱠᱚ ᱡᱟᱦᱟᱸᱭ ᱟᱵᱚ ᱵᱷᱳᱴ ᱮᱢ ᱠᱟᱛᱮ ᱵᱚ ᱫᱟᱲᱮ ᱞᱮᱫ ᱠᱚᱣᱟ ᱟᱨ ᱵᱟᱝᱢᱟ ᱵᱚ ᱵᱷᱮᱡᱟ ᱞᱮᱫ ᱠᱚᱣᱟ ᱵᱤᱫᱷᱟᱱ ᱥᱚᱵᱷᱟ ᱛᱮ, ᱱᱩᱠᱩ ᱠᱚ ᱚᱸᱰᱮ ᱥᱮᱱ ᱠᱟᱛᱮ ᱟᱵᱚᱣᱟᱜ ᱵᱤᱨᱳᱫᱷ ᱨᱮ ᱚᱠᱟ ᱞᱮᱠᱟ ᱠᱚ ᱥᱚᱲᱡᱚᱱᱛᱨᱚᱭᱮᱫᱼᱟ, ᱟᱵᱚ ᱚᱠᱟ ᱞᱮᱠᱟ ᱠᱟᱸᱜᱟᱲ ᱠᱚ ᱵᱮᱱᱟᱣ ᱵᱚᱱᱟ, ᱚᱱᱟ ᱞᱟᱹᱜᱤᱫ ᱟᱠᱚ ᱠᱚ ᱵᱤᱪᱟᱹᱨᱮᱜᱼᱟ᱾ ᱱᱚᱣᱟ ᱥᱟᱱᱟᱢᱟᱜ ᱛᱮᱦᱮᱧᱟᱜ ᱵᱷᱤᱰᱤᱭᱳ ᱨᱮᱵᱚ ᱠᱷᱩᱞᱟᱥᱟᱭᱟ᱾ ᱟᱵᱚ ᱵᱚ ᱵᱟᱲᱟᱭ ᱟᱠᱟᱫ ᱜᱮᱭᱟ ᱡᱟᱦᱟᱸ ᱫᱚ ᱟᱹᱫᱤᱵᱟᱹᱥᱤᱭᱟᱜ ᱦᱟᱥᱟ ᱟᱹᱠᱷᱨᱤᱧ ᱟᱭᱤᱱ ᱠᱮᱵᱤᱱᱮᱴ ᱨᱮ ᱯᱟᱨᱤᱛ ᱠᱟᱛᱮ ᱟᱨᱦᱚᱸ ᱥᱛᱷᱚᱜᱤᱛᱚ ᱠᱮᱜᱼᱟᱭ, ᱥᱛᱷᱚᱜᱤᱛᱚ ᱛᱟᱭᱚᱢ ᱴᱤᱮᱥᱤ ᱵᱷᱮᱡᱟ ᱨᱩᱣᱟᱹᱲ ᱠᱮᱜᱼᱟᱭ᱾ ᱢᱮᱱᱠᱷᱟᱱ ᱴᱤᱮᱥᱤ ᱱᱚᱣᱟ ᱟᱨᱦᱚᱸᱭ ᱵᱤᱪᱟᱹᱨᱟ, ᱡᱟᱦᱟᱸᱭ ᱴᱤᱮᱥᱤ 1995 ᱠᱷᱚᱱᱮ ᱵᱤᱪᱟᱹᱨ ᱟᱹᱜᱩᱭᱮᱫᱼᱟ ᱟᱨ ᱥᱟᱨᱟ ᱜᱷᱟᱹᱲᱤᱡ ᱮ ᱯᱟᱨᱤᱛ ᱟᱹᱜᱩᱭᱮᱫᱼᱟ ᱫᱚ ᱟᱹᱫᱤᱵᱟᱹᱥᱤᱭᱟᱜ ᱦᱟᱥᱟ ᱚᱱᱚ ᱟᱹᱫᱤᱵᱟᱹᱥᱤ ᱠᱤᱨᱤᱧ ᱫᱟᱲᱮᱭᱟᱜ ᱢᱟᱭ ᱢᱮᱱᱛᱮ, ᱱᱚᱣᱟ ᱟᱨᱦᱚᱸ ᱴᱤᱮᱥᱤ ᱪᱮᱫ ᱮ ᱵᱤᱪᱟᱹᱨᱟ, ᱱᱚᱣᱟ ᱢᱤᱫ ᱢᱟᱨᱟᱝ ᱠᱩᱠᱞᱤ ᱨᱟᱠᱟᱵ ᱠᱟᱱᱟ᱾ ᱱᱚᱣᱟ ᱥᱟᱱᱟᱢᱟᱜ ᱛᱮᱦᱮᱧ ᱱᱚᱣᱟ ᱵᱷᱤᱰᱤᱭᱳ ᱨᱮᱵᱚ ᱠᱷᱩᱞᱟᱥᱟᱭᱟ᱾ ᱡᱚᱦᱟᱨ ᱥᱟᱱᱟᱢ ᱠᱚ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱳ ᱥᱟᱱᱛᱟᱲᱤ ᱱᱤᱭᱩᱡᱽ᱾ ᱚᱠᱚᱭ ᱠᱚ ᱪᱮᱱᱮᱞ ᱡᱩᱫᱤ ᱵᱟᱝ ᱯᱮ ᱥᱟᱵᱥᱠᱨᱟᱭᱤᱵ ᱟᱠᱟᱫ ᱮᱱᱠᱷᱟᱱ ᱥᱟᱵᱥᱠᱨᱟᱭᱤᱵ ᱠᱟᱜ ᱯᱮ, ᱥᱟᱵᱥᱠᱨᱟᱭᱤᱵ ᱞᱟᱹᱜᱤᱫ ᱯᱩᱭᱥᱟᱹ ᱵᱟᱝ ᱯᱟᱲᱟᱜ ᱠᱟᱱᱟ᱾ ᱟᱨ ᱵᱷᱤᱰᱤᱭᱳ ᱵᱚ ᱥᱮᱭᱟᱨ ᱢᱟ ᱛᱟᱠᱤ ᱟᱨᱦᱚᱸ ᱦᱚᱲ ᱵᱟᱰᱟᱭ ᱠᱟᱛᱮᱫ ᱠᱚ ᱩᱨᱩᱢ ᱫᱟᱲᱮᱭᱟᱠᱚ ᱢᱟ ᱱᱩᱠᱩ ᱟᱵᱚᱨᱮᱱ ᱡᱟᱦᱟᱸᱭ ᱱᱮᱛᱟ ᱠᱚ ᱟᱵᱚ ᱵᱚ ᱵᱷᱮᱡᱟᱭᱮᱫ ᱠᱚᱣᱟ ᱵᱤᱫᱷᱟᱱ ᱥᱚᱵᱷᱟ ᱛᱮ, ᱱᱩᱠᱩ ᱚᱠᱟ ᱞᱮᱠᱟ ᱟᱵᱚᱣᱟᱜ ᱵᱤᱨᱳᱫᱷ ᱨᱮᱠᱚ ᱥᱚᱲᱚᱡᱚᱱᱛᱨᱚᱭᱮᱫᱼᱟ ᱪᱮ ᱟᱵᱚᱣᱟᱜ ᱵᱤᱨᱳᱫᱷ ᱨᱮ ᱟᱭᱤᱱ ᱠᱚ ᱵᱮᱱᱟᱣᱮᱫᱼᱟ᱾ ᱟᱨ ᱛᱤᱥ ᱠᱷᱚᱱ ᱱᱚᱣᱟ ᱠᱚ ᱥᱚᱲᱚᱡᱚᱱᱛᱨᱚ ᱠᱚ ᱪᱟᱹᱞᱩ ᱟᱹᱜᱩ ᱟᱠᱟᱫ, ᱱᱚᱣᱟ ᱠᱚ ᱦᱚᱲ ᱥᱟᱱᱟᱢᱟᱜ ᱠᱚ ᱵᱟᱲᱟᱭ ᱫᱟᱲᱮᱭᱟᱜᱼᱟ᱾ ᱚᱱᱟᱛᱮ ᱱᱮᱦᱚᱨ ᱛᱟᱦᱮᱱ ᱠᱟᱱᱟ ᱵᱷᱤᱰᱤᱭᱳ ᱵᱚ ᱥᱮᱭᱟᱨ ᱢᱟ᱾ ᱱᱚᱣᱟ ᱡᱟᱦᱟᱸ ᱥᱠᱨᱤᱱ ᱨᱮᱯᱮ ᱧᱮᱞᱮᱜᱼᱟ, ᱱᱚᱣᱟ ᱦᱩᱭᱩᱜ ᱠᱟᱱᱟ 2000 ᱢᱚᱥᱤᱦᱟ ᱨᱮᱱᱟᱝ ᱴᱤᱮᱥᱤ ᱢᱤᱴᱤᱝ ᱨᱮᱡᱩᱞᱮᱥᱚᱱ ᱠᱟᱱᱟ᱾ ᱱᱚᱣᱟ 2000 ᱢᱚᱥᱤᱦᱟ ᱨᱮ ᱴᱤᱮᱥᱤ ᱫᱩᱲᱩᱵ ᱞᱮᱱᱟᱭ ᱟᱨ ᱮᱡᱮᱱᱰᱟ ᱱᱚᱢᱵᱚᱨ 5 ᱡᱟᱦᱟᱸ ᱥᱠᱨᱤᱱ ᱨᱮ ᱱᱤᱛᱚᱜ ᱯᱮ ᱧᱮᱞᱮᱜᱼᱟ, ᱱᱚᱣᱟ ᱦᱩᱭᱩᱜ ᱠᱟᱱᱟ ᱚᱱᱟ ᱟᱭᱤᱱ ᱥᱚᱝᱥᱳᱫᱷᱚᱱ ᱞᱟᱹᱜᱤᱫ ᱠᱚ ᱜᱟᱞᱢᱟᱨᱟᱣ ᱠᱮᱜᱼᱟ, ᱜᱟᱞᱢᱟᱨᱟᱣ ᱠᱟᱛᱮᱫ ᱟᱠᱚᱣᱟᱜ ᱢᱤᱴᱤᱝ ᱨᱮᱠᱚ ᱯᱟᱨᱤᱛ ᱠᱮᱜᱼᱟ᱾ ᱢᱮᱱᱠᱷᱟᱱ ᱱᱚᱣᱟ ᱦᱩᱭᱱᱟ 2005 ᱨᱮ᱾ ᱤᱱ ᱜᱷᱟᱹᱲᱤᱡ 2005 ᱨᱮᱫᱚ ᱚᱠᱚᱭ ᱠᱚ ᱴᱤᱮᱥᱤ ᱢᱮᱢᱵᱚᱨ ᱠᱚ ᱛᱟᱦᱮᱸ ᱠᱟᱱᱟ, ᱚᱱᱟ ᱫᱚᱥᱛᱚᱠᱷᱚᱛ ᱫᱚ ᱵᱟᱭ ᱛᱟᱦᱮᱸ ᱠᱟᱱᱟ᱾ ᱵᱟᱝᱠᱷᱟᱱ ᱫᱚ ᱩᱱᱠᱩ ᱥᱟᱱᱟᱢ ᱟᱠᱚᱣᱟᱜ ᱯᱷᱳᱴᱳᱧ ᱩᱫᱩᱜ ᱟᱫ ᱵᱚᱱᱟ ᱦᱮᱱᱟᱝ᱾ ᱢᱮᱱᱠᱷᱟᱱ ᱚᱱᱠᱟ ᱜᱮ 2002 ᱨᱮᱦᱚᱸ ᱱᱩᱠᱩ ᱠᱚ ᱪᱟᱨᱪᱟ ᱟᱠᱟᱫᱼᱟ᱾ 2002 ᱨᱮᱦᱚᱸ ᱠᱚ ᱪᱟᱨᱪᱟ ᱟᱠᱟᱫ ᱫᱚ ᱚᱠᱟ ᱞᱮᱠᱟ ᱥᱚᱝᱥᱳᱫᱷᱚᱱ ᱦᱩᱭᱩᱜᱼᱟ ᱨᱮᱡᱩᱞᱮᱥᱚᱱ 2, ᱡᱮ ᱟᱹᱫᱤᱵᱟᱹᱥᱤᱭᱟᱜ ᱦᱟᱥᱟ ᱚᱬᱚ ᱟᱹᱫᱤᱵᱟᱹᱥᱤ ᱠᱤᱨᱤᱧ ᱫᱟᱲᱮᱭᱟᱜᱼᱟᱭ᱾ ᱤᱱᱟᱹ ᱛᱟᱭᱚᱢ 2005 ᱨᱮ ᱟᱨ ᱢᱤᱫ ᱫᱷᱟᱣ ᱠᱚ ᱪᱟᱨᱪᱟ ᱠᱮᱜᱼᱟ, ᱡᱟᱦᱟᱸ ᱨᱮᱫᱚ ᱥᱩᱫᱟᱹᱢ ᱢᱟᱨᱰᱤ MP ᱛᱟᱦᱮᱸᱭᱟᱭ ᱩᱱ ᱚᱠᱛᱚ᱾ ᱱᱚᱣᱟ ᱡᱟᱦᱟᱸ ᱥᱠᱨᱤᱱ ᱨᱮᱯᱮ ᱧᱮᱞᱮᱜᱼᱟ, ᱮᱡᱮᱱᱰᱟ ᱱᱚᱢᱵᱚᱨ 3 ᱟᱨ ᱮᱡᱮᱱᱰᱟ ᱱᱚᱢᱵᱚᱨ 4, 2005 ᱨᱮᱱᱟᱝ TAC resolution ᱠᱟᱱᱟ, TAC meeting ᱨᱮᱱᱟᱝ ᱨᱮᱡᱩᱞᱮᱥᱚᱱ ᱠᱟᱱᱟ᱾ ᱥᱩᱫᱟᱹᱢ ᱢᱟᱨᱰᱤ ᱩᱱ ᱚᱠᱛᱚ ᱨᱮ MP ᱛᱟᱦᱮᱸᱭᱟᱭ᱾ ᱢᱟᱱᱮ ᱩᱱ ᱚᱠᱛᱚ ᱨᱮ 2000 ᱨᱮ ᱛᱟᱭᱚᱢ 2002 ᱨᱮ, 2005 ᱨᱮ ᱠᱚ ᱪᱟᱨᱪᱟ ᱠᱮᱜᱼᱟ ᱫᱚ ᱟᱹᱫᱤᱵᱟᱹᱥᱤᱭᱟᱜ ᱦᱟᱥᱟ ᱚᱠᱟ ᱞᱮᱠᱟ ᱠᱚ ᱟᱹᱠᱷᱨᱤᱧ ᱫᱟᱲᱮᱭᱟᱜᱼᱟ᱾ ᱥᱩᱫᱟᱹᱢ ᱢᱟᱨᱰᱤ ᱱᱤᱛᱚᱝ ᱡᱟᱦᱟᱸᱭ ᱢᱚᱱᱛᱨᱤ, ᱨᱟᱡᱚᱥᱣᱚ ᱢᱚᱱᱛᱨᱤ ᱢᱮᱱᱟᱜ ᱟᱠᱟᱫᱮᱭᱟ, ᱩᱱ ᱚᱠᱛᱚ ᱨᱮ MP ᱛᱟᱦᱮᱸᱭᱟᱭ, ᱢᱚᱱᱛᱨᱤ ᱫᱚ ᱵᱟᱭ ᱛᱟᱦᱮᱸᱭᱟ᱾ ᱤᱱᱟᱹ ᱛᱟᱭᱚᱢ 2006 ᱨᱮ TAC meeting ᱦᱩᱭ ᱞᱮᱱᱟ ᱟᱨ ᱥᱠᱨᱤᱱ ᱨᱮᱯᱮ ᱧᱮᱞᱮᱜᱼᱟ ᱮᱡᱮᱱᱰᱟ ᱱᱚᱢᱵᱚᱨ 2.5, ᱡᱟᱦᱟᱸ ᱨᱮᱫᱚ ᱱᱚᱣᱟ ᱥᱚᱝᱥᱳᱫᱷᱚᱱ ᱞᱟᱹᱜᱤᱫ ᱠᱚ ᱪᱟᱨᱪᱟᱭᱟ, ᱟᱨ ᱮᱡᱮᱱᱰᱟ ᱱᱚᱢᱵᱚᱨ 4, ᱚᱱᱟ ᱨᱮᱦᱚᱸ ᱱᱚᱣᱟ ᱥᱚᱝᱥᱳᱫᱷᱚᱱ ᱞᱟᱹᱜᱤᱫ ᱠᱚ ᱪᱟᱨᱪᱟᱭᱟ᱾ ᱟᱨ ᱩᱱ ᱚᱠᱛᱚ ᱨᱮ ᱤᱱᱴᱟᱨᱮᱥᱴᱤᱝ ᱠᱟᱛᱷᱟ, ᱩᱱ ᱚᱠᱛᱚ ᱨᱮ TAC member ᱮ ᱛᱟᱦᱮᱸ ᱠᱟᱱᱟ ᱫᱨᱚᱯᱚᱫᱤ ᱢᱟᱰᱟᱢ, ᱡᱟᱦᱟᱸᱭ ᱱᱤᱛᱚᱝ ᱨᱟᱥᱴᱨᱚᱯᱚᱛᱤ ᱢᱮᱱᱟᱜ ᱟᱠᱟᱫᱮᱭᱟ ᱵᱷᱟᱨᱚᱛ ᱨᱤᱱ᱾ ᱩᱱ ᱚᱠᱛᱚ ᱨᱮ ᱟᱡ ᱮ ᱛᱟᱦᱮᱸ ᱠᱟᱱᱟ ᱟᱨ ᱚᱡᱤᱛ ᱦᱮᱢᱵᱨᱚᱢ MLA ᱛᱟᱦᱮᱸ ᱠᱟᱱᱟᱭ᱾ ᱚᱡᱤᱛ ᱦᱮᱢᱵᱨᱚᱢ ᱡᱟᱦᱟᱸᱭ ᱵᱟᱝ ᱯᱮ ᱵᱟᱲᱟᱭ ᱟᱠᱟᱫᱮ ᱠᱷᱟᱱ, ᱥᱠᱨᱤᱱ ᱨᱮᱯᱮ ᱧᱮᱞᱮ ᱠᱟᱱᱟ, ᱟᱨ ᱱᱩᱭ ᱫᱚᱧ ᱞᱟᱹᱭ ᱟᱯᱮᱭᱟ, ᱵᱟᱥᱚᱱᱛᱤ ᱦᱮᱢᱵᱨᱚᱢ ᱨᱤᱱ ᱟᱡ ᱡᱟᱶᱟᱭ ᱨᱤᱱ ᱟᱡ ᱫᱟᱫᱟ ᱟᱨ ᱵᱟᱝᱢᱟ ᱟᱡ ᱵᱟᱦᱚᱧᱟᱨ ᱛᱮᱫ ᱠᱟᱱᱟᱭ᱾ ᱢᱮᱱᱠᱷᱟᱱ ᱚᱡᱤᱛ ᱦᱮᱢᱵᱨᱚᱢᱮ ᱛᱟᱦᱮᱸᱭᱟ ᱩᱱ ᱚᱠᱛᱚ ᱨᱮ ᱱᱚᱣᱟ TAC meeting ᱨᱮ, ᱟᱨ ᱫᱨᱚᱯᱚᱫᱤ ᱢᱟᱰᱟᱢ ᱦᱚᱸᱭ ᱛᱟᱦᱮᱸᱭᱟ, ᱡᱟᱦᱟᱸ ᱱᱚᱣᱟ 2006 TAC ᱨᱮ ᱛᱟᱦᱮᱸ ᱠᱟᱱᱟ᱾ ᱟᱨ ᱱᱚᱣᱟ ᱡᱚ ᱤᱱ ᱜᱷᱟᱹᱲᱤᱡ ᱪᱟᱨᱪᱟ ᱦᱩᱭᱱᱟ, ᱱᱩᱠᱩ ᱦᱚᱸ ᱱᱚᱣᱟ ᱵᱟᱝ ᱠᱚ ᱵᱤᱨᱳᱫᱷ ᱞᱮᱜᱼᱟ ᱪᱮ ᱱᱚᱣᱟ ᱫᱚ ᱵᱟᱝ ᱵᱚ ᱪᱟᱨᱪᱟᱭᱟ ᱢᱮᱱᱛᱮ ᱵᱟᱝ ᱠᱚ ᱢᱮᱱᱟᱜ ᱛᱟᱦᱮᱸᱫ᱾ ᱤᱱᱟᱹ ᱛᱟᱭᱚᱢ 2007 ᱨᱮ ᱱᱚᱣᱟ ᱪᱟᱨᱪᱟ ᱟᱨ ᱯᱟᱹᱨᱤ ᱦᱩᱭᱱᱟ, TAC meeting, ᱡᱟᱦᱟᱸ ᱱᱤᱛᱚᱝ ᱥᱠᱨᱤᱱ ᱨᱮᱯᱮ ᱧᱮᱞᱟ, ᱮᱡᱮᱱᱰᱟ ᱱᱚᱢᱵᱚᱨ 2.5᱾ ᱮᱡᱮᱱᱰᱟ ᱱᱚᱢᱵᱚᱨ 2.5 ᱨᱮᱜᱮ ᱱᱚᱣᱟ ᱜᱮᱠᱚ ᱢᱮᱱᱮᱜᱼᱟ ᱫᱚ ᱚᱠᱟ ᱞᱮᱠᱟ ᱱᱩᱠᱩᱣᱟᱜ ᱵᱚ ᱟᱹᱠᱷᱨᱤᱧ ᱫᱟᱲᱮᱭᱟᱜᱼᱟ ᱪᱮ ᱠᱟᱸᱜᱟᱲ ᱵᱚ ᱵᱮᱱᱟᱣ ᱫᱟᱲᱮᱭᱟᱠᱚᱣᱟ, ᱱᱚᱣᱟ ᱞᱟᱹᱜᱤᱫ ᱠᱚ ᱪᱟᱨᱪᱟᱭᱮᱜᱼᱟ, ᱡᱟᱦᱟᱸ ᱥᱠᱨᱤᱱ ᱨᱮᱯᱮ ᱧᱮᱞᱮᱜᱼᱟ᱾ ᱟᱨ ᱩᱱ ᱚᱠᱛᱚ ᱨᱮ ᱯᱨᱚᱦᱞᱟᱫ ᱯᱩᱨᱛᱤ MLA, ᱡᱟᱦᱟᱸᱭ ᱥᱠᱨᱤᱱ ᱨᱮᱯᱮ ᱧᱮᱞᱮ ᱠᱟᱱᱟ, ᱱᱩᱭ ᱢᱚᱦᱟᱥᱚᱭᱮ ᱛᱟᱦᱮᱸ ᱠᱟᱱᱟ ᱟᱨ ᱱᱚᱣᱟᱭ ᱵᱤᱪᱟᱹᱨᱮᱫ ᱛᱟᱦᱮᱸᱫ᱾ ᱟᱡ ᱥᱟᱶᱛᱮ ᱥᱚᱢᱵᱷᱩᱱᱟᱛᱷ ᱱᱟᱭᱮᱠ ᱢᱮᱱᱛᱮ ᱛᱟᱦᱮᱸ ᱠᱟᱱᱟᱭ ᱡᱚᱥᱤᱯᱩᱨ ML᱾ ᱡᱚᱥᱤᱯᱩᱨ ML ᱩᱱ ᱚᱠᱛᱚ ᱨᱮ ᱛᱟᱦᱮᱸᱭᱟᱭ, ᱩᱱᱤ ᱢᱚᱦᱟᱥᱚᱭ ᱦᱚᱸᱭ ᱛᱟᱦᱮᱸ ᱠᱟᱱᱟ ᱟᱨ ᱱᱚᱰᱮ ᱥᱟᱢᱤᱞᱮ ᱛᱟᱦᱮᱸ ᱠᱟᱱᱟ ᱟᱡ ᱦᱚᱸ᱾ ᱛᱚ ᱱᱚᱣᱟ ᱚᱠᱟ ᱞᱮᱠᱟ ᱥᱚᱝᱥᱳᱫᱷᱚᱱᱚᱜᱼᱟ, ᱚᱬᱚ ᱟᱹᱫᱤᱵᱟᱹᱥᱤ ᱚᱠᱟ ᱞᱮᱠᱟ ᱢᱟᱹᱞᱤᱠ ᱠᱚ ᱵᱮᱱᱟᱣᱟ ᱟᱨ ᱟᱹᱫᱤᱵᱟᱹᱥᱤ ᱚᱠᱟ ᱞᱮᱠᱟ ᱵᱷᱤᱠᱟᱨᱤ ᱠᱚ ᱵᱮᱱᱟᱣᱟ, 2007 ᱨᱮ ᱱᱩᱠᱤᱱ ᱵᱟᱨ ᱦᱚᱲ ᱟᱵᱚ ᱮᱨᱤᱭᱟ ᱠᱷᱚᱱ ᱠᱤᱱ ᱛᱟᱦᱮᱸ ᱠᱟᱱᱟ᱾ ᱢᱮᱱᱠᱷᱟᱱ ᱟᱹᱫᱤᱵᱟᱹᱥᱤ ᱮᱨᱤᱭᱟ ᱠᱷᱚᱱ ᱫᱚ ᱟᱹᱰᱤ ᱜᱟᱱ ᱜᱮᱠᱚ ᱛᱟᱦᱮᱸ ᱠᱟᱱᱟ ᱥᱟᱣᱩᱛᱷ ᱠᱚᱨᱮᱱ, ᱢᱮᱱᱠᱷᱟᱱ ᱱᱩᱠᱤᱱ ᱵᱟᱨ ᱦᱚᱲ ᱟᱵᱚ ᱮᱨᱤᱭᱟ ᱠᱷᱚᱱ ᱠᱤᱱ ᱛᱟᱦᱮᱸ ᱠᱟᱱᱟ, ᱟᱵᱚᱭᱤᱡ ᱱᱮᱛᱟ᱾ ᱚᱱᱠᱟᱜᱮ 2008 ᱨᱮ ᱟᱨᱦᱚᱸ ᱱᱚᱣᱟ ᱪᱟᱨᱪᱟ ᱦᱩᱭ ᱞᱮᱱᱟ᱾ 2008 ᱨᱮ ᱪᱟᱨᱪᱟ ᱦᱩᱭ ᱞᱮᱱᱟ, ᱡᱟᱦᱟᱸ ᱫᱚ ᱮᱡᱮᱱᱰᱟ ᱱᱚᱢᱵᱚᱨ 2.5 ᱯᱮ ᱧᱮᱞᱮᱜᱼᱟ᱾ ᱮᱡᱮᱱᱰᱟ ᱱᱚᱢᱵᱚᱨ 2.5 ᱟᱨ 2.10.1, ᱱᱚᱣᱟ ᱵᱟᱨᱭᱟ ᱮᱡᱮᱱᱰᱟ ᱨᱮ ᱱᱚᱣᱟ ᱠᱚ ᱪᱟᱨᱪᱟᱭᱮᱫ ᱛᱟᱦᱮᱸ ᱫᱚ ᱚᱠᱟ ᱞᱮᱠᱟ ᱦᱟᱥᱟ ᱠᱚ ᱟᱹᱠᱷᱨᱤᱧ ᱫᱟᱲᱮᱭᱟᱜᱼᱟ ᱟᱹᱫᱤᱵᱟᱹᱥᱤ᱾ ᱩᱱ ᱚᱠᱛᱚ ᱨᱮ ᱱᱩᱭ ᱥᱚᱢᱵᱷᱩᱱᱟᱛᱷ ᱱᱟᱭᱮᱠ, ᱡᱳᱥᱤᱯᱩᱨ ML, ᱱᱩᱭ ᱦᱚᱸᱭ ᱛᱟᱦᱮᱸ ᱠᱟᱱᱟ, ᱡᱟᱦᱟᱸᱭ ᱯᱮ ᱧᱮᱞᱮ ᱠᱟᱱᱟ, ᱯᱨᱚᱦᱞᱟᱫ ᱯᱩᱨᱛᱤ, ᱱᱩᱭ ᱦᱚᱸᱭ ᱛᱟᱦᱮᱸ ᱠᱟᱱᱟ, ᱵᱚᱦᱚᱲᱫᱟ ML, ᱟᱨ ᱵᱷᱟᱥᱠᱚᱨ ᱢᱚᱰᱷᱮᱭ ᱢᱮᱱᱛᱮᱭ ᱛᱟᱦᱮᱸ ᱠᱟᱱᱟ ᱢᱤᱫ ᱩᱫᱽᱲᱟ ᱠᱷᱚᱱ MLA᱾ ᱚᱱᱟ ᱥᱟᱶᱛᱮ ᱟᱨ ᱢᱤᱫᱴᱟᱝ ᱥᱚᱢᱟᱡᱽ ᱥᱮᱵᱤ, ᱢᱟᱨᱟᱝ ᱥᱚᱢᱟᱡᱽ ᱥᱮᱵᱤ ᱛᱟᱦᱮᱸ ᱠᱟᱱᱟᱭ ᱩᱱ ᱚᱠᱛᱚ ᱨᱮ, ᱟᱹᱰᱤ ᱢᱟᱨᱟᱝ ᱥᱚᱢᱟᱡᱽ ᱥᱮᱵᱤ, ᱡᱟᱦᱟᱸ ᱫᱚ 2008 ᱢᱚᱥᱤᱭᱟ ᱨᱮ ᱱᱟᱢᱤ ᱫᱟᱢᱤ ᱥᱚᱢᱟᱡᱽ ᱥᱮᱵᱤ ᱱᱚᱣᱟ ᱮᱨᱤᱭᱟ ᱨᱤᱱᱤᱡ ᱛᱟᱦᱮᱸ ᱠᱟᱱᱟ, ᱯᱩᱨᱟᱹ ᱳᱰᱤᱥᱟ ᱨᱤᱱᱤᱡ ᱟᱨ ᱯᱩᱨᱟᱹ ᱟᱵᱚ ᱠᱚᱢᱩᱱᱤᱴᱤ ᱵᱷᱤᱛᱤᱨ ᱨᱤᱱᱤᱡ ᱢᱤᱫᱴᱟᱝ ᱱᱟᱢᱤ ᱫᱟᱢᱤ ᱥᱚᱢᱟᱡᱽ ᱥᱮᱵᱤ ᱯᱚᱫᱽᱢᱚᱥᱨᱤ ᱛᱩᱲᱥᱤ ᱢᱩᱱᱰᱟ᱾ ᱛᱩᱲᱥᱤ ᱢᱩᱱᱰᱟ ᱦᱚᱸ ᱩᱱ ᱜᱷᱟᱹᱲᱤᱡ TAC ᱨᱮ ᱛᱟᱦᱮᱸᱭᱟᱭ ᱟᱨ ᱟᱡ ᱦᱚᱸ ᱱᱚᱣᱟ ᱡᱟᱦᱟᱸ ᱥᱚᱝᱥᱳᱫᱷᱚᱱᱚᱜ ᱠᱟᱱ ᱛᱟᱦᱮᱸ ᱫᱚ, ᱱᱚᱣᱟ ᱨᱮ ᱟᱡᱟᱜ ᱵᱷᱩᱢᱤᱠᱟ ᱦᱚᱸ ᱛᱟᱦᱮᱸ ᱠᱟᱱᱟ᱾ ᱵᱚᱨᱤᱥᱴᱷᱚ ᱥᱚᱢᱟᱡᱽ ᱥᱮᱵᱤ ᱢᱮᱱᱛᱮ ᱧᱩᱛᱩᱢᱚᱜ ᱠᱟᱱᱟᱭ ᱰᱚᱠᱴᱚᱨ ᱯᱚᱫᱽᱢᱚᱥᱨᱤ ᱛᱩᱲᱥᱤ ᱢᱩᱱᱰᱟ᱾ ᱯᱚᱫᱽᱢᱚᱥᱨᱤ ᱟᱣᱟᱨᱰ ᱮ ᱧᱟᱢ ᱟᱠᱟᱫᱼᱟ, ᱡᱟᱦᱟᱸᱭ ᱵᱟᱝ ᱯᱮ ᱵᱟᱲᱟᱭ ᱟᱠᱟᱫ ᱠᱷᱟᱱ᱾ ᱟᱨ ᱱᱩᱭ ᱟᱣᱟᱨᱰ ᱧᱟᱢᱤᱡ ᱦᱚᱸ ᱟᱹᱫᱤᱵᱟᱹᱥᱤᱭᱟᱜ ᱦᱟᱥᱟ ᱚᱠᱟ ᱞᱮᱠᱟᱭ ᱟᱹᱠᱷᱨᱤᱧᱟ, ᱚᱱᱟ ᱞᱟᱹᱜᱤᱫ ᱮ ᱪᱤᱱᱛᱟᱹᱜ ᱠᱟᱱ ᱛᱟᱦᱮᱸᱫ᱾ ᱟᱨ ᱩᱱ ᱚᱠᱛᱚ ᱨᱮ ᱟᱡ ᱦᱚᱸ ᱱᱚᱣᱟ ᱫᱚ ᱵᱟᱝ ᱵᱚ ᱵᱤᱪᱟᱹᱨᱟ ᱢᱮᱱᱛᱮ ᱵᱟᱭ ᱢᱮᱱ ᱫᱟᱲᱮᱭᱟᱜ ᱛᱟᱦᱮᱸ ᱫᱚ᱾ ᱢᱮᱱᱠᱷᱟᱱ ᱱᱩᱠᱩ ᱵᱟᱲᱟᱭ ᱠᱟᱠᱚ ᱯᱮ ᱚᱠᱟ ᱞᱮᱠᱟ ᱠᱚ ᱥᱚᱲᱡᱚᱱᱛᱨᱚᱭᱮᱫᱼᱟ ᱫᱚ ᱟᱵᱚᱣᱟᱜ ᱦᱟᱥᱟ ᱚᱬᱚ ᱟᱹᱫᱤᱵᱟᱹᱥᱤ ᱠᱚ ᱠᱤᱨᱤᱧ ᱢᱟ᱾ ᱵᱟᱨᱚᱢᱵᱟᱨ 1995 ᱠᱷᱚᱱ ᱠᱚ ᱥᱚᱲᱡᱚᱱᱛᱨᱚ ᱟᱹᱜᱩ ᱟᱠᱟᱫᱼᱟ᱾ ᱚᱱᱠᱟᱜᱮ ᱡᱟᱦᱟᱸ ᱫᱚ 2010 ᱨᱮ TAC meeting ᱦᱩᱭ ᱞᱮᱱᱟ, ᱟᱨ ᱱᱚᱣᱟ ᱨᱮ ᱱᱮᱛᱟ ᱧᱮᱞ ᱠᱚᱯᱮ ᱟᱵᱚᱨᱮᱱ, ᱯᱩᱨᱟᱹ TAC ᱟᱵᱚ ᱮᱨᱤᱭᱟ ᱨᱮᱱ ᱱᱮᱛᱟ ᱠᱚᱣᱟᱜ ᱠᱚᱱᱴᱨᱳᱞ ᱨᱮ ᱛᱟᱦᱮᱸ ᱠᱟᱱᱟ 2010 ᱨᱮ᱾ ᱤᱱ ᱜᱷᱟᱹᱲᱤᱡ 2007 ᱨᱮ ᱱᱚᱣᱟ ᱪᱟᱨᱪᱟ ᱦᱩᱭᱱᱟ, ᱟᱨ 2007 ᱛᱟᱭᱚᱢ ᱟᱨ ᱯᱟᱹᱨᱤ 2010 ᱨᱮᱠᱚ ᱪᱟᱨᱪᱟ ᱠᱮᱜᱼᱟ, ᱡᱟᱦᱟᱸ ᱮᱡᱮᱱᱰᱟ ᱱᱚᱢᱵᱚᱨ 3.1, ᱡᱟᱦᱟᱸ ᱥᱠᱨᱤᱱ ᱨᱮᱯᱮ ᱧᱮᱞᱮᱜᱼᱟ, ᱱᱚᱰᱮ ᱠᱚ ᱪᱟᱨᱪᱟ ᱠᱟᱱᱟ᱾ ᱟᱨ ᱱᱚᱣᱟ ᱨᱮ ᱤᱱᱴᱟᱨᱮᱥᱴᱤᱝ ᱠᱟᱛᱷᱟ ᱫᱚ ᱟᱵᱚ ᱮᱨᱤᱭᱟ ᱨᱮᱱ ᱱᱮᱛᱟ ᱡᱟᱦᱟᱸᱭ ᱫᱚ ᱥᱟᱛ ᱡᱚᱱ ᱠᱚ ᱛᱟᱦᱮᱸ ᱠᱟᱱᱟ, ᱠᱮᱣᱡᱷᱚᱨ ᱢᱚᱭᱩᱨᱵᱷᱚᱸᱡᱽ ᱨᱮᱱ ᱱᱮᱛᱟ, ᱥᱟᱛᱴᱤ ML ᱠᱚ ᱛᱟᱦᱮᱸ ᱠᱟᱱᱟ, MP ᱠᱚ ᱛᱟᱦᱮᱸ ᱠᱟᱱᱟ, ᱢᱮᱱᱠᱷᱟᱱ ᱱᱩᱠᱩ ᱦᱚᱸ ᱱᱚᱣᱟ ᱠᱚ ᱪᱟᱨᱪᱟ ᱠᱟᱱᱟ, ᱵᱟᱝ ᱠᱚ ᱵᱩᱡᱷᱟᱹᱣ ᱫᱟᱲᱮᱭᱟᱜ ᱠᱟᱱᱟ ᱫᱚ ᱟᱞᱮ ᱟᱹᱫᱤᱵᱟᱹᱥᱤᱭᱟᱜ ᱵᱷᱳᱴ ᱛᱮᱞᱮ ᱱᱮᱛᱟ ᱞᱮᱱᱟ ᱟᱨ ᱟᱹᱫᱤᱵᱟᱹᱥᱤ ᱜᱮ ᱚᱠᱟ ᱞᱮᱠᱟ ᱠᱟᱸᱜᱟᱲ ᱞᱮ ᱵᱮᱱᱟᱣ ᱠᱚᱣᱟ, ᱱᱚᱣᱟ ᱞᱟᱹᱜᱤᱫ ᱟᱞᱮ ᱞᱮ ᱵᱤᱪᱟᱹᱨᱮᱜᱼᱟ ᱢᱮᱱᱛᱮ᱾ ᱢᱮᱱᱠᱷᱟᱱ ᱡᱮᱛᱮ ᱱᱩᱠᱩ ᱧᱮᱞ ᱠᱚᱣᱮ ᱢᱤᱢᱤᱫᱴᱟᱝ ᱛᱮ ᱥᱠᱨᱤᱱ ᱨᱮ, ᱱᱩᱠᱩ ᱡᱟᱦᱟᱸᱭ ᱞᱚᱠᱷᱢᱚᱬ ᱴᱩᱰᱩ, ᱱᱩᱭ ᱡᱟᱦᱟᱸᱭ ᱥᱠᱨᱤᱱ ᱨᱮᱯᱮ ᱧᱮᱞᱮ ᱠᱟᱱᱟ, ᱞᱚᱠᱷᱢᱚᱬ ᱴᱩᱰᱩ MP ᱛᱟᱦᱮᱸᱭᱟᱭ ᱢᱚᱭᱩᱨᱵᱷᱚᱸᱡᱽ ᱠᱷᱚᱱ ᱩᱱ ᱚᱠᱛᱚ ᱨᱮ᱾ ᱱᱩᱭ ᱢᱚᱦᱟᱥᱚᱭ ᱟᱹᱰᱤ ᱢᱟᱨᱟᱝ ᱠᱟᱹᱢᱤ ᱠᱟᱹᱢᱤ ᱦᱚᱴᱚ ᱟᱠᱟᱫ ᱟᱭ ᱟᱨ ᱚᱸᱰᱮ TAC ᱨᱮ ᱱᱚᱣᱟᱭ ᱯᱟᱨᱤᱛ ᱦᱚᱴᱚ ᱞᱮᱫᱼᱟ 2000 ᱢᱚᱦᱟᱥᱚᱭ ᱨᱮ᱾ ᱚᱱᱠᱟᱜᱮ ᱡᱚᱥᱵᱚᱱᱛ ᱞᱟᱜᱩᱨᱤ, MP Keonjhar, ᱱᱩᱭ ᱢᱚᱦᱟᱥᱚᱭ ᱵᱟᱝ ᱯᱮ ᱧᱮᱞ ᱟᱠᱟᱫ ᱠᱷᱟᱱᱤᱧ ᱞᱟᱹᱭ ᱟᱯᱮᱭᱟ, ᱱᱩᱭ ᱫᱚ ᱪᱚᱢᱯᱩᱣᱟ ᱱᱤᱨᱵᱟᱪᱚᱱ ᱢᱚᱱᱰᱚᱞᱤ ᱨᱮ ML ᱠᱚᱦᱚᱸᱭ ᱛᱟᱦᱮᱸ ᱟᱠᱟᱱᱟ ᱟᱨ ML ᱛᱟᱦᱮᱸ ᱚᱠᱛᱚ ᱨᱮ ᱟᱹᱰᱤ ᱢᱟᱨᱟᱝ ᱪᱷᱚᱠᱟᱭ ᱫᱟᱞ ᱞᱮᱫᱼᱟ᱾ ᱟᱹᱰᱤ ᱧᱩᱛᱩᱢᱚᱜ ᱠᱟᱱᱟ ᱛᱟᱭ ᱱᱚᱣᱟ ᱞᱟᱹᱜᱤᱫ ᱫᱚ᱾ ᱪᱚᱢᱯᱩᱣᱟ ᱱᱤᱨᱵᱟᱪᱚᱱ ᱢᱚᱱᱰᱚᱞᱤ ST seat ᱛᱟᱦᱮᱸ ᱠᱟᱱᱟ, ST ᱠᱷᱚᱱᱮ ᱡᱮᱱᱟᱨᱮᱞ ᱟᱠᱟᱫᱼᱟ ᱱᱩᱭ ᱡᱚᱥᱵᱚᱱᱛ ᱥᱤᱝ ᱞᱟᱜᱩᱨᱤ᱾ ᱯᱩᱨᱟᱹ ᱟᱣᱟᱨᱰ ᱮᱢᱟᱭ ᱫᱚᱨᱠᱟᱨ ᱠᱟᱱᱟ ᱥᱳᱥᱟᱭᱴᱤ ᱯᱟᱦᱴᱟ ᱥᱮᱫ ᱠᱷᱚᱱ, ᱯᱩᱨᱟᱹ ᱟᱹᱫᱤᱵᱟᱹᱥᱤ ᱯᱟᱦᱴᱟ ᱥᱮᱫ ᱠᱷᱚᱱ ᱢᱟᱨᱟᱝ ᱟᱣᱟᱨᱰ ᱮᱢᱟᱭ ᱫᱚᱨᱠᱟᱨ ᱠᱟᱱᱟ ᱡᱚᱥᱵᱚᱱᱛ ᱥᱤᱝ ᱞᱟᱜᱩᱨᱤ, ᱡᱟᱦᱟᱸᱭ ᱠᱮᱣᱡᱷᱚᱨ MP ᱛᱟᱦᱮᱸᱭᱟᱭ ᱩᱱ ᱚᱠᱛᱚ ᱨᱮ ᱟᱨ MLA ᱛᱟᱦᱮᱸ ᱠᱟᱱ ᱚᱠᱛᱚ ᱨᱮ ᱪᱚᱢᱯᱩᱣᱟ ᱱᱤᱨᱵᱟᱪᱚᱱ ᱢᱚᱱᱰᱚᱞᱤ ST ᱠᱳᱴᱟ ᱛᱟᱦᱮᱸ ᱠᱟᱱᱟ, ᱚᱱᱟᱭ ᱚᱪᱚᱜ ᱠᱟᱛᱮ ᱡᱮᱱᱟᱨᱮᱞ ᱞᱮᱫᱟᱭ᱾ ᱚᱱᱟ ᱞᱟᱹᱜᱤᱫ ᱱᱩᱭ ᱟᱣᱟᱨᱰ ᱮᱢ ᱫᱚᱨᱠᱟᱨᱟᱭ ᱠᱟᱱᱟ, ᱡᱟᱦᱟᱸᱭ ᱥᱠᱨᱤᱱ ᱨᱮᱯᱮ ᱧᱮᱞᱮ ᱠᱟᱱᱟ᱾ ᱟᱨ ᱢᱤᱫ ᱦᱚᱲᱮ ᱛᱟᱦᱮᱸ ᱠᱟᱱᱟ ᱩᱱ ᱚᱠᱛᱚ ᱨᱮ ᱯᱨᱮᱢᱟᱱᱚᱱᱫ ᱱᱟᱭᱮᱠ, ᱡᱟᱦᱟᱸ ᱫᱚ ᱠᱮᱣᱡᱷᱚᱨ ᱛᱮᱞᱠᱩᱭ MLA, ᱢᱤᱫᱴᱟᱝ ᱱᱟᱭᱮᱠ ᱟᱹᱫᱤᱵᱟᱹᱥᱤ ᱠᱟᱱᱟᱭ᱾ ᱚᱱᱠᱟᱜᱮ ᱥᱚᱵᱚᱨᱱᱚ ᱱᱟᱭᱮᱠ ᱠᱮᱣᱡᱷᱚᱨ ᱥᱚᱫᱚᱨ ᱨᱤᱱ MLA ᱛᱟᱦᱮᱸ ᱠᱟᱱᱟᱭ᱾ ᱱᱩᱭ ᱱᱟᱭᱮᱠ ᱢᱚᱦᱟᱥᱚᱭ ᱦᱚᱸ ᱱᱚᱰᱮ ᱥᱮᱞᱮᱫ ᱮ ᱛᱟᱦᱮᱸ ᱠᱟᱱᱟ, ᱱᱚᱣᱟ ᱚᱠᱟ ᱞᱮᱠᱟᱭ ᱥᱚᱝᱥᱳᱫᱷᱚᱱᱟ ᱢᱮᱱᱛᱮ᱾ ᱚᱱᱠᱟᱜᱮ ᱟᱨ ᱢᱤᱫ ᱦᱚᱲ, ᱢᱤᱫ ᱢᱟᱨᱟᱝ ᱢᱟᱰᱟᱢ, ᱡᱟᱦᱟᱸᱭ ᱫᱚ ᱱᱤᱛᱚᱝ ᱵᱚ ᱵᱟᱲᱟᱭ ᱟᱠᱟᱫᱮ ᱜᱮᱭᱟ, ᱯᱷᱮᱢᱚᱥᱚᱜ ᱠᱟᱱᱟᱭ ᱛᱟᱞᱟ ᱛᱟᱞᱟᱨᱮ ᱵᱷᱤᱰᱤᱭᱳ ᱠᱚᱨᱮ, ᱥᱚᱨᱳᱡᱤᱱᱤ ᱦᱮᱢᱵᱨᱚᱢ, MLA ᱛᱟᱦᱮᱸᱭᱟᱭ ᱵᱟᱝᱨᱤᱯᱚᱥᱤ ᱠᱷᱚᱱᱟᱜ᱾ ᱩᱱᱤ ᱦᱚᱸ ᱩᱱ ᱜᱷᱟᱹᱲᱤᱠ ᱮ ᱛᱟᱦᱮᱸᱭᱟ᱾ ᱟᱨ ᱱᱩᱭ ᱚᱠᱚᱭ ᱵᱟᱝ ᱵᱚ ᱵᱟᱲᱟᱭ ᱟᱠᱟᱫᱮᱭᱟ ᱢᱮᱱᱛᱮ ᱢᱟᱱᱮ ᱜᱮ ᱵᱟᱝ, ᱡᱮᱛᱮ ᱵᱚ ᱵᱟᱲᱟᱭ ᱟᱠᱟᱫᱮᱭᱟ ᱥᱚᱨᱳᱡᱤᱱᱤ ᱦᱮᱢᱵᱨᱚᱢ᱾ ᱯᱷᱮᱢᱚᱥᱚᱜ ᱠᱟᱱᱟᱭ ᱛᱟᱞᱟ ᱛᱟᱞᱟᱨᱮ, ᱱᱤᱛᱚᱝ ᱵᱷᱤᱰᱤᱭᱳ ᱠᱚᱛᱟᱭ ᱵᱷᱟᱭᱨᱟᱞᱚᱜ ᱠᱟᱱᱟ᱾ ᱚᱱᱠᱟᱜᱮ ᱵᱤᱡᱚᱭ ᱱᱟᱭᱮᱠ, ᱠᱚᱨᱚᱧᱡᱤᱭᱟᱹ MLA ᱛᱟᱦᱮᱸ ᱠᱟᱱᱟ᱾ ᱱᱩᱭ ᱱᱟᱭᱮᱠ ᱢᱚᱦᱟᱥᱚᱭ ᱦᱚᱸ ᱚᱱᱟ ᱥᱚᱝᱥᱳᱫᱷᱚᱱ ᱨᱮ ᱥᱮᱞᱮᱫ ᱞᱮᱱᱟᱭ᱾ ᱵᱟ 2010 ᱨᱮ ᱡᱟᱦᱟᱸ ᱠᱚ ᱥᱚᱝᱥᱳᱫᱷᱚᱱᱮᱫ ᱛᱟᱦᱮᱸᱫ, ᱨᱮᱡᱩᱞᱮᱥᱚᱱ ᱠᱚ ᱯᱟᱥ ᱞᱮᱜᱼᱟ, ᱚᱸᱰᱮ ᱱᱩᱭᱟᱜ ᱫᱚᱥᱛᱚᱠᱚᱛ ᱢᱮᱱᱟᱜ ᱟᱠᱟᱫᱼᱟ᱾ ᱥᱨᱤᱱᱟᱛᱷ ᱥᱚᱨᱮᱱ, ᱩᱫᱽᱲᱟ MLA᱾ Srinath Soren ᱦᱚᱸ ᱩᱫᱽᱲᱟ MLA, ᱱᱩᱭ ᱢᱚᱦᱟᱥᱚᱭ ᱦᱚᱸ ᱵᱟᱭ ᱵᱟᱲᱟᱭ ᱫᱟᱲᱮᱭᱟᱫᱟ᱾ ᱫᱚ ᱱᱚᱣᱟ ᱠᱟᱹᱱᱩᱱ ᱡᱩᱫᱤ, ᱱᱚᱣᱟ ᱡᱩᱫᱤ ᱯᱟᱥᱚᱜ ᱠᱟᱱᱟ, ᱮᱱᱠᱷᱟᱱ ᱫᱚ ᱟᱹᱫᱤᱵᱟᱹᱥᱤ ᱠᱚ ᱠᱟᱸᱜᱟᱲᱚᱜᱼᱟ ᱢᱮᱱᱛᱮ ᱱᱩᱭ ᱦᱚᱸ ᱵᱟᱭ ᱵᱟᱲᱟᱭ ᱫᱟᱲᱮᱭᱟᱫᱟ, ᱪᱮ ᱵᱟᱲᱟᱭ ᱠᱟᱛᱮᱫ ᱜᱮ ᱡᱚᱵᱚᱨ ᱱᱚᱣᱟ ᱠᱚ ᱯᱟᱥᱮᱫ ᱛᱟᱦᱮᱸᱫ, ᱞᱟᱜᱟᱛᱟᱨ ᱠᱚ ᱯᱟᱥ ᱟᱹᱜᱩᱭᱮᱫ ᱛᱟᱦᱮᱸᱫ, ᱵᱟᱝ ᱠᱚ ᱵᱩᱡᱷᱟᱹᱣ ᱫᱟᱲᱮᱭᱟᱜ ᱠᱟᱱ ᱛᱟᱦᱮᱸᱫ᱾ ᱤᱱᱟᱹ ᱛᱟᱭᱚᱢ ᱦᱮᱡ ᱮᱱᱟ 2018 ᱨᱮ, 2010 ᱠᱷᱚᱱ 18 ᱵᱷᱤᱛᱤᱨ ᱨᱮ ᱵᱟᱝ ᱠᱚ ᱪᱟᱨᱪᱟ ᱞᱮᱫᱼᱟ, ᱟᱨ 18 ᱨᱮ ᱮᱡᱮᱱᱰᱟ ᱱᱚᱢᱵᱚᱨ 4, ᱡᱟᱦᱟᱸ ᱫᱚ ᱥᱠᱨᱤᱱ ᱨᱮᱯᱮ ᱧᱮᱞ ᱧᱟᱢᱮᱜᱼᱟ, ᱱᱚᱣᱟ ᱨᱮᱦᱚᱸ ᱠᱚ ᱪᱟᱨᱪᱟ ᱟᱠᱟᱫ᱾ ᱱᱚᱣᱟ ᱨᱮᱦᱚᱸ ᱟᱹᱰᱤ ᱟᱭᱢᱟ ᱱᱮᱛᱟ ᱢᱮᱱᱟᱜ ᱠᱚᱣᱟ ᱟᱵᱚ ᱮᱨᱤᱭᱟ ᱨᱤᱱ, ᱡᱟᱦᱟᱸ ᱫᱚ ᱨᱚᱢᱮᱥ ᱪᱚᱱᱫᱨᱚ ᱢᱟᱹᱡᱷᱤ, ᱱᱩᱭ ᱢᱤᱱᱤᱥᱴᱚᱨ, ᱱᱩᱭ ᱫᱚ ᱥᱟᱣᱩᱛᱷ ᱨᱤᱱ ᱠᱟᱱᱟᱭ ᱵᱟᱝ ᱫᱚ᱾ ᱥᱚᱨᱳᱡᱤᱱᱤ ᱦᱮᱢᱵᱨᱚᱢ MP ᱛᱟᱦᱮᱸᱭᱟᱭ ᱩᱱ ᱚᱠᱛᱚ ᱨᱮ ᱢᱚᱭᱩᱨᱵᱷᱚᱸᱡᱽ ᱠᱷᱚᱱᱟᱜ, ᱟᱨ ᱱᱩᱭ ᱦᱚᱸ ᱛᱟᱦᱮᱸ ᱠᱟᱱᱟ, ᱱᱩᱭ ᱵᱟᱨ ᱯᱮ ᱫᱷᱟᱣ ᱜᱟᱱᱮ ᱫᱩᱲᱩᱵ ᱮᱱ ᱜᱮᱭᱟ ᱴᱤᱮᱥᱥᱤ ᱨᱮ, ᱱᱚᱣᱟ ᱜᱮ ᱵᱟᱨᱚᱢᱵᱟᱨ ᱮ ᱪᱟᱨᱪᱟᱭᱮᱫᱼᱟ᱾ ᱚᱱᱠᱟᱜᱮ ᱚᱵᱷᱤᱨᱟᱢ ᱱᱟᱭᱮᱠ, ᱠᱮᱣᱡᱷᱚᱨ ᱮᱢᱮᱞᱮ ᱛᱟᱦᱮᱸ ᱠᱟᱱᱟᱭ, ᱱᱩᱭ ᱦᱚᱸ ᱫᱚᱞᱟᱞ ᱠᱟᱹᱦᱤᱠᱟᱨ ᱱᱚᱣᱟ ᱥᱚᱝᱥᱳᱫᱷᱚᱱ ᱨᱮ ᱛᱟᱦᱮᱸ ᱠᱟᱱᱟ᱾ ᱟᱨ ᱢᱚᱝᱜᱚᱞ ᱥᱤᱝ ᱢᱩᱫᱤ, ᱱᱩᱭ ᱥᱠᱨᱤᱱ ᱨᱮ ᱡᱟᱦᱟᱸᱭ ᱯᱮ ᱧᱮᱞᱮ ᱠᱟᱱᱟ, ᱡᱚᱥᱤᱯᱩᱨ ᱨᱤᱱᱤᱡ ᱮᱢᱮᱞ ᱢᱚᱝᱜᱚᱞ ᱥᱤᱝ ᱢᱩᱫᱤ, ᱚᱱᱠᱟᱜᱮ ᱥᱟᱱᱚᱱᱫᱚ ᱢᱟᱨᱰᱤ ᱵᱟᱨᱤᱯᱚᱫᱟ ᱠᱷᱚᱱ ᱮᱢᱮᱞᱮ ᱛᱟᱦᱮᱸᱭᱟ᱾ ᱥᱟᱱᱚᱱᱫᱚ ᱢᱟᱨᱰᱤ, ᱡᱟᱦᱟᱸ ᱫᱚ ᱰᱤᱡᱮ ᱮᱱᱮᱡ ᱵᱷᱤᱰᱤᱭᱳ ᱵᱷᱟᱭᱨᱟᱞᱚᱜ ᱠᱟᱱ ᱛᱟᱦᱮᱸᱫ ᱛᱟᱭ, ᱯᱮ ᱧᱮᱞ ᱞᱮᱫ ᱜᱮᱭᱟ, ᱥᱟᱱᱚᱱᱫᱚ ᱢᱟᱨᱰᱤ ᱱᱩᱭᱮ ᱛᱟᱦᱮᱸ ᱠᱟᱱᱟ᱾ ᱟᱨ ᱵᱮᱫᱚᱵᱭᱟᱥ ᱱᱟᱭᱮᱠ ᱛᱮᱞᱠᱩᱭ ᱮᱢᱮᱞᱮ ᱛᱟᱦᱮᱸ ᱠᱟᱱᱟᱭ ᱠᱮᱣᱡᱷᱚᱨ ᱠᱷᱚᱱ, ᱟᱨ ᱥᱩᱫᱟᱹᱢ ᱢᱟᱨᱰᱤ ᱛᱟᱦᱮᱸ ᱠᱟᱱᱟᱭ ᱵᱟᱝᱨᱤᱯᱚᱥᱤ ᱠᱷᱚᱱ 2018 ᱨᱮ᱾ ᱱᱩᱠᱩ ᱱᱚᱣᱟ ᱠᱚ ᱪᱟᱨᱪᱟ ᱟᱹᱜᱩ ᱟᱠᱟᱫ᱾ ᱥᱩᱫᱟᱹᱢ ᱢᱟᱨᱰᱤ ᱱᱤᱛᱚᱝ ᱦᱚᱸ ᱴᱤᱮᱥᱥᱤ ᱨᱮ ᱢᱮᱱᱟᱜ ᱟᱠᱟᱫ ᱜᱮᱭᱟ, ᱟᱨ ᱥᱩᱫᱟᱹᱢ ᱢᱟᱨᱰᱤ ᱡᱟᱦᱟᱸ ᱫᱚ 2005 ᱠᱷᱚᱱ ᱴᱤᱮᱥᱥᱤ ᱨᱮ ᱢᱮᱱᱟᱜ ᱟᱠᱟᱫᱮᱭᱟ, ᱯᱨᱮᱡᱮᱱᱴ ᱛᱟᱭ ᱢᱮᱱᱟᱜᱼᱟ, ᱧᱮᱞᱚᱜ ᱠᱟᱱᱟ᱾ ᱢᱮᱱᱠᱷᱟᱱ 2005 ᱠᱷᱚᱱ ᱱᱩᱭ ᱥᱚᱲᱚᱡᱚᱱᱛᱨᱚ ᱟᱹᱜᱩᱭᱟ᱾ ᱡᱩᱫᱤ 2000 ᱨᱮ ᱵᱟᱭ ᱛᱟᱦᱮᱸ ᱠᱟᱱᱟ, 95 ᱨᱮ ᱵᱟᱭ ᱛᱟᱦᱮᱸ ᱠᱟᱱᱟ, 2000 ᱢᱚᱥᱤᱦᱟ ᱠᱷᱚᱱ ᱱᱚᱣᱟ ᱵᱟᱲᱟᱭᱚᱜ ᱠᱟᱱᱟ ᱫᱚ ᱥᱩᱫᱟᱹᱢ ᱢᱟᱨᱰᱤ ᱴᱤᱮᱥᱥᱤ ᱨᱮ ᱢᱤᱴᱤᱝ ᱟᱹᱜᱩᱭᱮᱫᱟᱭ᱾ 2005 ᱠᱷᱚᱱ 2024 ᱨᱮ ᱯᱷᱟᱭᱱᱟᱞᱤ ᱥᱩᱫᱟᱹᱢ ᱢᱟᱨᱰᱤ ᱱᱚᱣᱟ ᱟᱹᱜᱩ ᱞᱟᱹᱜᱤᱫ ᱮ ᱥᱚᱠᱥᱮᱥ ᱮᱱᱟ ᱟᱨ ᱟᱹᱫᱤᱵᱟᱹᱥᱤ ᱠᱟᱝᱜᱟᱲ ᱠᱚ ᱵᱮᱱᱟᱣ ᱞᱟᱹᱜᱤᱫ ᱮ ᱥᱚᱠᱥᱮᱥ ᱮᱱᱟ᱾ ᱢᱮᱱᱠᱷᱟᱱ ᱫᱩᱠ ᱨᱮᱱᱟᱜ ᱠᱟᱛᱷᱟ, ᱵᱟᱭ ᱦᱩᱭ ᱫᱟᱲᱮᱭᱟᱜᱼᱟ᱾ ᱥᱩᱫᱟᱹᱢ ᱢᱟᱨᱰᱤᱭᱟᱜ ᱠᱩᱠᱢᱩ ᱵᱟᱭ ᱯᱩᱨᱚᱱ ᱞᱮᱱᱟ᱾ ᱵᱟᱭ ᱯᱩᱨᱚᱱ ᱞᱮᱱᱠᱷᱟᱱ ᱥᱚᱠᱛᱚ ᱢᱟᱨᱟᱝ ᱡᱷᱚᱴᱠᱟᱭ ᱧᱟᱢ ᱠᱮᱜᱼᱟ᱾ ᱟᱨ ᱱᱤᱛᱚᱝ ᱵᱟᱲᱟᱭᱚᱜ ᱠᱟᱱᱟ ᱪᱮ ᱪᱟᱨᱪᱟᱜ ᱠᱟᱱᱟ ᱫᱚ ᱥᱩᱫᱟᱹᱢ ᱢᱟᱨᱰᱤ ᱴᱤᱠᱮᱴ ᱦᱚᱸ ᱴᱤᱠᱮᱴ ᱵᱟᱝ ᱠᱚ ᱮᱢᱟᱭᱟ᱾ ᱟᱨ ᱛᱟᱞᱟᱨᱮ ᱡᱮᱮᱢᱮᱢ ᱴᱷᱮᱱ ᱠᱟᱴᱟ ᱥᱟᱵ ᱮ ᱥᱮᱱ ᱞᱮᱱᱟ ᱪᱮ ᱡᱮᱮᱢᱮᱢ ᱥᱟᱞᱟᱜ ᱨᱚᱯᱚᱲᱚᱜ ᱮ ᱥᱮᱱ ᱞᱮᱱᱟ, ᱱᱚᱣᱟ ᱠᱷᱚᱵᱚᱨ ᱱᱤᱛᱚᱝ ᱵᱷᱤᱛᱤᱨ ᱵᱷᱤᱛᱤᱨ ᱛᱮ ᱟᱹᱰᱤ ᱯᱟᱥᱱᱟᱜ ᱠᱟᱱᱟ᱾ ᱢᱮᱱᱠᱷᱟᱱ ᱪᱮᱫ ᱦᱩᱭᱩᱜᱼᱟ, ᱱᱚᱣᱟ ᱫᱚ ᱵᱟᱵᱚ ᱞᱟᱹᱭ ᱫᱟᱲᱮᱭᱟᱜ ᱠᱟᱱᱟ, ᱦᱤᱡᱩᱜ ᱠᱟᱱ ᱥᱚᱢᱚᱭ ᱨᱮᱜᱮ ᱵᱟᱲᱟᱭᱚᱜᱼᱟ᱾ ᱢᱮᱱᱠᱷᱟᱱ ᱯᱷᱟᱭᱱᱟᱞᱤ 2023 ᱨᱮ ᱡᱟᱦᱟᱸ ᱴᱤᱮᱥᱥᱤ ᱫᱩᱲᱩᱵ ᱦᱩᱭᱱᱟ, ᱮᱡᱮᱱᱰᱟ ᱱᱚᱢᱵᱚᱨ 4 ᱡᱟᱦᱟᱸ ᱥᱠᱨᱤᱱ ᱨᱮᱯᱮ ᱧᱮᱞᱮᱜᱼᱟ, ᱱᱚᱣᱟ ᱵᱤᱪᱟᱹᱨ ᱦᱩᱭᱱᱟ᱾ ᱟᱨ ᱵᱤᱪᱟᱹᱨ ᱛᱟᱭᱚᱢ ᱯᱷᱟᱭᱱᱟᱞᱤ ᱱᱚᱣᱟ ᱠᱮᱵᱤᱱᱮᱴ ᱨᱮᱠᱚ ᱯᱟᱨᱤᱛ ᱠᱮᱜᱼᱟ, ᱟᱨᱦᱚᱸ ᱫᱚᱦᱲᱟ ᱛᱮ ᱥᱛᱷᱚᱜᱤᱛᱚ ᱠᱟᱛᱮᱫ ᱟᱨᱦᱚᱸ ᱴᱤᱮᱥᱥᱤ ᱨᱮ ᱵᱤᱪᱟᱹᱨ ᱞᱟᱹᱜᱤᱫ ᱠᱚ ᱵᱷᱮᱡᱟ ᱠᱟᱫᱟ᱾ ᱢᱮᱱᱠᱷᱟᱱ 1995 ᱠᱷᱚᱱ ᱴᱤᱮᱥᱥᱤ ᱱᱚᱣᱟᱭ ᱵᱤᱪᱟᱹᱨ ᱟᱹᱜᱩᱭᱮᱜᱼᱟ, ᱟᱨ ᱱᱤᱛᱚᱝ ᱪᱮᱫ ᱮ ᱵᱤᱪᱟᱹᱨᱟ, ᱱᱤᱛᱚᱝ ᱪᱮᱫ ᱮ ᱵᱤᱪᱟᱹᱨᱟ ᱴᱤᱮᱥᱥᱤ, ᱱᱚᱣᱟ ᱢᱤᱫ ᱢᱟᱨᱟᱝ ᱠᱩᱠᱞᱤ ᱦᱤᱡᱩᱜ ᱠᱟᱱᱟ᱾ ᱟᱵᱚᱨᱤᱱ ᱱᱮᱛᱟ ᱡᱟᱦᱟᱸᱭ ᱟᱵᱚ ᱵᱷᱳᱴ ᱮᱢ ᱠᱟᱛᱮᱫ ᱵᱚ ᱫᱟᱲᱮᱭᱮᱫ ᱠᱚᱣᱟ, ᱵᱷᱳᱴ ᱮᱢ ᱠᱟᱛᱮᱫ ᱵᱤᱫᱷᱟᱱ ᱥᱚᱵᱷᱟ ᱵᱚ ᱵᱷᱮᱡᱟᱭᱮᱫ ᱠᱚᱣᱟ, ᱟᱵᱚᱣᱟᱜ ᱠᱟᱛᱷᱟ ᱠᱚ ᱫᱚᱦᱚᱭᱟ ᱢᱮᱱᱛᱮ, ᱟᱵᱚᱣᱟᱜ ᱥᱚᱢᱚᱥᱭᱟ ᱠᱚ ᱨᱟᱠᱟᱵᱟ ᱢᱮᱱᱛᱮ, ᱢᱮᱱᱠᱷᱟᱱ ᱱᱩᱠᱩ ᱩᱞᱴᱟᱹ ᱟᱵᱚᱣᱟᱜ ᱥᱚᱢᱚᱥᱭᱟ ᱠᱚ ᱰᱷᱮᱨ ᱟᱹᱜᱩᱭᱮᱫᱼᱟ᱾ ᱱᱚᱣᱟ ᱟᱵᱚ ᱵᱟᱝ ᱵᱚ ᱵᱟᱲᱟᱭ ᱫᱟᱲᱮᱭᱟᱜ ᱠᱟᱱᱟ᱾ ᱟᱨ ᱢᱤᱫᱴᱟᱝ ᱱᱚᱰᱮ ᱠᱩᱠᱞᱤ ᱨᱟᱠᱟᱵᱼᱟ, ᱫᱚ 1995 ᱠᱷᱚᱱ ᱱᱚᱣᱟ ᱡᱩᱫᱤ ᱪᱟᱨᱪᱟᱜ ᱠᱟᱱᱟ, ᱢᱮᱱᱠᱷᱟᱱ ᱟᱵᱚᱨᱤᱱ ᱥᱟᱢᱟᱡᱤᱠ ᱥᱚᱝᱜᱚᱴᱷᱚᱱ ᱠᱚ ᱪᱮ ᱟᱨ ᱵᱤᱨᱳᱫᱷᱤ ᱦᱚᱲ ᱠᱚ ᱪᱮᱫᱟᱜ ᱵᱟᱝ ᱠᱚ ᱵᱟᱲᱟᱭ ᱫᱟᱲᱮᱭᱟᱫᱟ? ᱚᱠᱟ ᱞᱮᱠᱟᱨᱮ ᱵᱟᱝ ᱠᱚ ᱵᱟᱲᱟᱭ ᱫᱟᱲᱮᱭᱟᱫᱟ ᱫᱚ ᱱᱚᱣᱟ ᱥᱚᱝᱥᱳᱫᱷᱚᱱᱚᱜ ᱠᱟᱱᱟ, ᱟᱹᱫᱤᱵᱟᱹᱥᱤ ᱠᱚ ᱠᱟᱸᱜᱟᱲᱚᱜᱼᱟ? ᱱᱚᱣᱟ ᱩᱱᱟᱹᱜ ᱫᱤᱱ ᱠᱷᱚᱱ ᱠᱚ ᱪᱟᱨᱪᱟᱭᱮᱜᱼᱟ, TAC ᱨᱮ ᱵᱟᱨᱚᱢᱵᱟᱨ ᱪᱟᱨᱪᱟᱜ ᱠᱟᱱᱟ, ᱨᱮᱡᱩᱞᱮᱥᱚᱱ ᱨᱮ ᱯᱟᱥᱚᱜ ᱠᱟᱱᱟ᱾ ᱟᱵᱚᱨᱮᱱ ᱡᱟᱦᱟᱸᱭ ᱠᱚᱛᱷᱟᱠᱚᱛᱷᱤᱛ ᱱᱮᱛᱟ ᱢᱮᱱᱛᱮ ᱠᱚ ᱞᱟᱹᱭᱚᱜᱚᱜ ᱠᱟᱱᱟ ᱪᱮ ᱥᱚᱝᱜᱚᱴᱷᱚᱱᱤᱠ ᱱᱮᱛᱟ ᱠᱚ ᱞᱟᱹᱭᱚᱜᱚᱜ ᱠᱟᱱᱟ, ᱡᱟᱦᱟᱸᱭ MLA MP ᱨᱮ ᱵᱟᱝ ᱠᱚ ᱛᱤᱸᱜᱩᱜ ᱠᱟᱱᱟ, ᱥᱳᱥᱟᱞ ᱟᱠᱴᱤᱵᱷᱤᱥᱴ ᱢᱮᱱᱛᱮ ᱠᱚ ᱞᱟᱹᱭᱚᱜ ᱠᱟᱱᱟ, ᱱᱩᱠᱩ ᱚᱠᱟ ᱞᱮᱠᱟᱨᱮ ᱵᱟᱝ ᱠᱚ ᱵᱟᱲᱟᱭ ᱫᱟᱲᱮᱭᱟᱫᱟ ᱪᱮ ᱱᱚᱣᱟ ᱠᱚᱫᱚ ᱵᱟᱝ ᱠᱚ ᱱᱚᱡᱚᱨᱮᱜᱼᱟ? ᱡᱟᱦᱟᱸᱭ ᱥᱚᱢᱟᱡᱽ ᱥᱮᱵᱤ ᱠᱚ ᱞᱟᱹᱭᱚᱜ ᱠᱟᱱᱟ, ᱱᱩᱠᱩ ᱦᱚᱸ ᱱᱚᱛᱮ ᱫᱚ ᱵᱟᱝ ᱠᱚ ᱱᱚᱡᱚᱨ ᱞᱮᱜᱼᱟ᱾ ᱪᱮᱫ ᱵᱟᱲᱟᱭ ᱠᱟᱛᱮᱫ ᱜᱮᱠᱚ ᱦᱟᱹᱯᱤᱭᱮᱱᱟ, ᱟᱞᱮ ᱦᱚᱸ ᱢᱤᱫ ᱫᱤᱱ ᱞᱮ ᱱᱮᱛᱟᱜᱼᱟ ᱟᱨ ᱱᱚᱣᱟ ᱠᱟᱛᱷᱟ ᱡᱩᱫᱤ ᱞᱮ ᱨᱚᱲᱟ, ᱢᱮᱱᱠᱷᱟᱱ ᱦᱤᱡᱩᱜ ᱠᱟᱱ ᱥᱚᱢᱚᱭ ᱨᱮ ᱴᱤᱠᱤᱴ ᱵᱟᱝ ᱞᱮ ᱧᱟᱢᱟ᱾ ᱪᱮᱫ ᱞᱟᱹᱜᱤᱫ ᱵᱟᱝ ᱠᱚ ᱨᱚᱲ ᱟᱠᱟᱫᱼᱟ, ᱪᱮᱫ ᱞᱟᱹᱜᱤᱫ ᱵᱟᱝ ᱠᱚ ᱯᱨᱚᱛᱤᱵᱟᱫ ᱟᱠᱟᱫᱼᱟ, ᱱᱚᱣᱟ ᱵᱟᱭ ᱵᱟᱲᱟᱭᱚᱜ ᱠᱟᱱᱟ᱾ ᱢᱩᱪᱟᱹᱫ ᱨᱮ ᱱᱤᱱᱟᱹᱜ ᱜᱤᱧ ᱱᱮᱦᱚᱨ ᱯᱮᱭᱟ, ᱫᱚ ᱟᱵᱚᱨᱮᱱ ᱱᱮᱛᱟ ᱡᱟᱦᱟᱸᱭ ᱵᱚ ᱵᱷᱟᱹᱵᱤᱭᱮᱫ ᱠᱚᱣᱟ, ᱱᱩᱠᱩ ᱟᱵᱚ ᱵᱚ ᱩᱨᱩᱢ ᱠᱚᱢᱟ ᱟᱨ ᱦᱤᱡᱩᱜ ᱠᱟᱱ ᱤᱞᱮᱠᱥᱚᱱ ᱨᱮ ᱩᱪᱤᱛ ᱡᱚᱵᱟᱵ ᱵᱚ ᱮᱢᱟ ᱠᱚᱢᱟ ᱟᱨ ᱵᱷᱤᱰᱤᱭᱳ ᱵᱚ ᱥᱮᱭᱟᱨ ᱢᱟ, ᱛᱟᱠᱤ ᱦᱚᱲ ᱠᱚ ᱵᱟᱲᱟᱭ ᱫᱟᱲᱮᱭᱟᱜᱼᱟ ᱱᱩᱠᱩᱣᱟᱜ ᱪᱚᱨᱤᱛᱨᱚ ᱪᱮᱫ ᱠᱟᱱᱟ ᱢᱮᱱᱛᱮ᱾ ᱟᱨ ᱪᱮᱱᱮᱞ ᱵᱚ ᱥᱟᱵᱥᱠᱨᱟᱭᱤᱵ᱾